ᱩᱱᱤ ᱫᱚ ᱯᱷᱟᱸᱥᱤ ᱦᱩᱭᱩᱜ ᱛᱟᱭ ᱢᱟ, ᱯᱷᱟᱸᱥᱤ᱾ ᱱᱚᱣᱟ ᱜᱮ᱾ ᱟᱪᱪᱷᱟ, ᱜᱚᱢᱠᱮ, ᱱᱚᱰᱮ ᱛᱤᱱᱟᱹᱜ ᱜᱟᱱ ᱠᱚ ᱡᱟᱣᱨᱟ ᱟᱠᱟᱱᱟ ᱛᱮᱦᱮᱧ? ᱜᱷᱚᱴᱟᱜ ᱠᱟᱱᱟ᱾ ᱟᱨ ᱡᱟᱦᱟᱸᱭ ᱱᱩᱠᱩ ᱱᱚᱝᱠᱟᱱᱟᱜ ᱜᱷᱚᱴᱚᱱᱟ ᱠᱚ ᱜᱷᱚᱴᱟᱭᱟ, ᱩᱱᱠᱩ ᱪᱮᱛᱟᱱ ᱮᱠᱷᱚᱱᱳ ᱯᱚᱨᱡᱚᱱᱛᱚ ᱠᱳᱱᱳ ᱥᱟᱡᱟ ᱵᱟᱠᱚ ᱮᱢᱟ ᱠᱚ ᱠᱟᱱᱟ ᱥᱚᱨᱠᱟᱨ᱾ ᱛᱚ ᱨᱟᱡᱽᱡᱚ ᱥᱚᱨᱠᱟᱨ ᱚᱵᱚᱥᱥᱳᱭ ᱱᱚᱣᱟ ᱨᱮ ᱜᱟᱹᱯᱷᱤᱞᱚᱛᱤ ᱢᱮᱱᱟᱜ ᱜᱮᱭᱟ, ᱨᱟᱡᱽᱡᱚ ᱥᱚᱨᱠᱟᱨ ᱮᱠᱷᱚᱱᱳ ᱯᱚᱨᱡᱚᱱᱛᱚ ᱠᱳᱱᱳ ᱥᱴᱮᱯ ᱜᱮ ᱛᱟᱦᱮᱸ ᱞᱮᱱ ᱛᱟᱞᱮᱭᱟ ᱡᱮ ᱨᱟᱢᱯᱩᱨᱦᱟᱴ ᱨᱮ ᱡᱟ ᱜᱷᱚᱴᱚᱱᱟ ᱜᱷᱚᱴᱟᱣ ᱠᱟᱱᱟ ᱠᱩᱭᱰᱤ ᱢᱤᱨᱩ ᱥᱟᱶ, ᱱᱩᱭ ᱡᱮ ᱚᱠᱚᱭ ᱫᱳᱥᱤ ᱢᱚᱱᱳᱡᱽ ᱯᱟᱞ, ᱩᱱᱤᱭᱟᱜ ᱡᱟᱛᱮ ᱯᱷᱟᱸᱥᱤ ᱦᱩᱭᱩᱜ ᱢᱟ, ᱱᱤᱭᱟᱹ ᱜᱮ ᱫᱟᱹᱵᱤ ᱫᱚᱦᱚ ᱞᱮᱫᱼᱟ ᱞᱮ ᱡᱮ ᱟᱢ ᱟᱞᱮᱭᱟᱜ ᱱᱤᱭᱟᱹ ᱫᱟᱹᱵᱤ, ᱟᱹᱫᱤᱵᱟᱹᱥᱤ ᱥᱚᱢᱟᱡᱟᱜ ᱫᱟᱹᱵᱤ, ᱡᱟᱦᱟᱸ ᱫᱚ ᱱᱚᱫᱤᱭᱟ 24 ᱯᱟᱨᱜᱟᱱᱟ ᱢᱟᱹᱡᱷᱤ ᱢᱟᱰᱣᱟ ᱯᱟᱦᱴᱟ ᱠᱷᱚᱱᱟᱜ ᱮᱵᱚᱝ ᱥᱤᱫᱩ ᱠᱟᱹᱱᱦᱩ ᱵᱤᱨᱥᱟ ᱵᱟᱦᱤᱱᱤ ᱱᱚᱫᱤᱭᱟ 24 ᱯᱟᱦᱴᱟ ᱠᱷᱚᱱᱟᱜ ᱟᱹᱵᱤᱱ ᱴᱷᱮᱱ ᱮᱢ ᱪᱟᱞᱮᱜᱼᱟ ᱞᱮ, ᱟᱹᱵᱤᱱ ᱡᱟᱛᱮ ᱱᱤᱭᱟᱹᱴᱟᱜ ᱫᱨᱤᱥᱴᱟᱱᱛᱚᱢᱩᱞᱚᱠ ᱥᱟᱥᱛᱤ ᱦᱩᱭᱩᱜ ᱛᱟᱭ ᱢᱟ, ᱱᱤᱭᱟᱹ ᱟᱹᱵᱤᱱ ᱨᱮᱱ ᱠᱚᱨᱛᱨᱤᱯᱚᱠᱠᱷᱚ ᱡᱟᱦᱟᱸᱭ ᱫᱚ ᱢᱩᱠᱠᱷᱚᱢᱚᱱᱛᱨᱤ ᱢᱮᱱᱟᱭᱟ, ᱩᱱᱤ ᱴᱷᱮᱱ ᱵᱤᱱ ᱞᱟᱹᱭᱟ ᱡᱮ ᱟᱹᱫᱤᱵᱟᱹᱥᱤ ᱥᱚᱢᱟᱡᱽ ᱫᱚ ᱨᱟᱸᱜᱟᱣ ᱟᱠᱟᱱᱟ ᱠᱚ, ᱱᱩᱠᱩᱣᱟᱜ ᱥᱮᱸᱜᱮᱞ ᱨᱮᱱᱟᱜ ᱫᱟᱵᱟᱱᱚᱞ ᱥᱟᱨᱟ ᱯᱚᱥᱪᱤᱢ ᱵᱚᱝᱜᱚ ᱡᱩᱲᱮ ᱫᱟᱵᱟᱱᱚᱞᱚᱜ ᱠᱟᱱᱟ᱾ ᱱᱤᱭᱟᱹ ᱡᱩᱫᱤ ᱟᱡᱟᱜ ᱡᱩᱫᱤ ᱯᱷᱟᱹᱥᱤ ᱵᱟᱝ ᱦᱩᱭᱩᱜᱼᱟ, ᱛᱟᱦᱚᱞᱮ ᱟᱹᱫᱤᱵᱟᱹᱥᱤ ᱥᱚᱢᱟᱡᱽ ᱛᱮᱦᱮᱧ ᱱᱚᱰᱮ SDO ᱠᱚ ᱦᱮᱡ ᱟᱠᱟᱱᱟ ᱠᱚ, ᱟᱜᱟᱢᱤ ᱫᱤᱱ ᱠᱳᱞᱠᱟᱛᱟ ᱨᱟᱡᱽᱯᱚᱛᱷ ᱨᱮᱦᱚᱸ ᱪᱟᱞᱟᱜ ᱟᱠᱚ᱾ ᱟᱪᱪᱷᱟ, ᱟᱹᱰᱤᱜᱟᱱ ᱥᱚᱢᱚᱭ ᱧᱮᱞᱚᱜ ᱠᱟᱱᱟ, ᱟᱹᱰᱤᱜᱟᱱ ᱱᱚᱝᱠᱟ SDO ᱴᱷᱮᱱ, DM ᱴᱷᱮᱱ ᱪᱟᱞᱟᱣ ᱞᱮᱠᱷᱟᱱ ᱥᱮ ᱟᱹᱰᱤᱜᱟᱱ ᱥᱚᱢᱚᱭ ᱠᱚ ᱟᱹᱪᱩᱨ ᱵᱚᱱᱟ, ᱵᱟ ᱟᱹᱰᱤᱜᱟᱱ ᱥᱚᱢᱚᱭ ᱟᱵᱚ ᱜᱩᱨᱩᱛᱛᱚ ᱵᱟᱠᱚ ᱮᱢᱟ ᱵᱚᱱᱟ᱾ ᱟᱫᱚ ᱱᱚᱰᱮᱱᱤᱡ ᱯᱨᱚᱥᱟᱥᱚᱱ ᱟᱵᱚ ᱥᱟᱞᱟᱜ ᱪᱮᱫ ᱞᱮᱠᱟ ᱵᱮᱵᱚᱦᱟᱨ ᱠᱮᱫᱟ? ᱵᱟᱝ, ᱱᱤᱭᱟᱹ ᱱᱚᱰᱮᱱᱤᱡ ᱯᱨᱚᱥᱟᱥᱚᱱ ᱟᱞᱮ ᱥᱟᱞᱟᱜ ᱟᱹᱰᱤ ᱵᱷᱟᱹᱜᱤ ᱵᱮᱵᱚᱦᱟᱨ ᱠᱟᱭ ᱮᱵᱚᱝ ᱟᱞᱮᱭᱟᱜ ᱥᱟᱱᱟᱢ ᱠᱚᱣᱟᱜ ᱠᱟᱛᱷᱟ ᱟᱹᱰᱤ ᱜᱩᱨᱩᱛᱛᱚ ᱥᱚᱦᱚᱠᱟᱨᱮ ᱟᱸᱡᱚᱢ ᱠᱟᱭ ᱮᱵᱚᱝ ᱨᱚᱲ ᱠᱟᱭ ᱮᱵᱚᱝ ᱱᱤᱭᱟᱹ ᱟᱥᱥᱚᱥᱛᱚ ᱠᱟᱭ ᱡᱮ ᱟᱡᱟᱜ ᱱᱤᱭᱟᱹ ᱥᱟᱵ ᱰᱤᱵᱷᱤᱥᱚᱱ ᱨᱮ ᱱᱤᱝᱠᱟᱹ ᱜᱷᱚᱴᱚᱱᱟ ᱡᱟᱛᱮ ᱵᱟᱝ ᱜᱷᱚᱴᱟᱜ ᱢᱟ, ᱱᱤᱭᱟᱹ ᱟᱠᱚ ᱮᱠᱫᱚᱢ ᱛᱚᱛᱯᱚᱨ ᱢᱮᱱᱟᱜ ᱠᱚᱣᱟ᱾ ᱢᱮᱱᱠᱷᱟᱱ ᱟᱞᱮ ᱞᱟᱹᱭ ᱠᱮᱫᱟ ᱞᱮ ᱥᱩᱫᱷᱩ ᱱᱤᱭᱟᱹ ᱟᱹᱵᱤᱱᱟᱜ ᱥᱟᱵ ᱰᱤᱵᱷᱤᱥᱚᱱ ᱫᱚ ᱵᱟᱝ, ᱱᱤᱭᱟᱹ ᱯᱚᱥᱪᱤᱢ ᱵᱚᱝᱜᱚ ᱴᱚᱴᱷᱟ ᱨᱮ ᱡᱮᱱᱚ ᱟᱹᱫᱤᱵᱟᱹᱥᱤ ᱥᱚᱢᱟᱡᱽ ᱪᱮᱛᱟᱱ ᱨᱮ, ᱟᱹᱫᱤᱵᱟᱹᱥᱤ ᱢᱟ ᱵᱚᱱ ᱪᱮᱛᱟᱱ ᱨᱮ ᱱᱤᱝᱠᱟᱹ ᱱᱟᱦᱟᱪᱟᱨ ᱡᱟᱛᱮ ᱵᱟᱝ ᱦᱩᱭᱩᱜ ᱢᱟ ᱮᱵᱚᱝ ᱡᱟᱦᱟᱸᱭ ᱱᱟᱦᱟᱪᱟᱨ ᱠᱟᱭ ᱩᱱᱤᱭᱟᱜ ᱡᱟᱛᱮ ᱫᱨᱤᱥᱴᱟᱱᱛᱚᱢᱩᱞᱚᱠ ᱥᱟᱥᱛᱤ ᱡᱮᱱᱚ ᱯᱷᱟᱹᱥᱤ ᱦᱩᱭᱩᱜ ᱢᱟ, ᱱᱤᱭᱟᱹ ᱜᱮ ᱟᱞᱮᱭᱟᱜ ᱯᱨᱚᱫᱷᱟᱱ ᱫᱟᱹᱵᱤ᱾ ᱮᱵᱚᱝ ᱩᱱᱤ ᱚᱱᱟ ᱞᱟᱹᱭ ᱠᱟᱭ ᱡᱮ ᱵᱟᱝ, ᱟᱹᱞᱤᱧ ᱟᱯᱮ ᱟᱥᱥᱚᱥᱛᱚ ᱯᱮᱭᱟ ᱞᱮ, ᱱᱚᱰᱮ ᱫᱚ ᱵᱟᱝ ᱦᱩᱭᱩᱜᱼᱟ ᱮᱵᱚᱝ ᱟᱞᱮᱭᱤᱡ ᱚᱠᱚᱭ ᱢᱟᱨᱟᱝ ᱠᱚᱨᱛᱨᱤᱯᱚᱠᱠᱷᱚ ᱢᱩᱠᱠᱷᱚᱢᱚᱱᱛᱨᱤ ᱩᱱᱤ ᱴᱷᱮᱱ ᱦᱚᱸ ᱱᱤᱭᱟᱹ ᱫᱟᱹᱵᱤ ᱯᱚᱛᱨᱚ ᱞᱮ ᱵᱷᱮᱡᱟᱭᱟ᱾ ᱟᱹᱞᱤᱧ ᱫᱚ ᱟᱱᱚᱱᱫᱚ ᱵᱮᱥᱨᱟ, ᱱᱚᱫᱤᱭᱟ 24 ᱯᱚᱨᱜᱚᱱᱟ ᱥᱤᱫᱩ ᱠᱟᱹᱱᱦᱩ ᱵᱤᱨᱥᱟ ᱵᱟᱦᱤᱱᱤ ᱨᱮᱱ ᱠᱚᱱᱵᱷᱮᱱᱟᱨ᱾ ᱛᱮᱦᱮᱧ ᱱᱚᱰᱮ ᱛᱤᱱᱟᱹᱜ ᱜᱟᱱ ᱦᱚᱲ ᱠᱚ ᱡᱟᱣᱨᱟ ᱟᱠᱟᱱᱟ? ᱱᱚᱰᱮ ᱢᱚᱴᱟᱢᱩᱴᱤ 2000 ᱜᱟᱱ ᱦᱚᱲ ᱠᱚ ᱡᱟᱣᱨᱟ ᱟᱠᱟᱱᱟ᱾ ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ᱾ ᱟᱞᱮ ᱫᱚ ᱱᱚᱫᱤᱭᱟ 24 ᱯᱚᱨᱜᱚᱱᱟ ᱢᱟᱹᱡᱷᱤ ᱢᱟᱰᱣᱟ ᱥᱟᱶᱛᱮ ᱵᱤᱨᱥᱟ ᱵᱟᱦᱤᱱᱤ, ᱥᱤᱫᱩ ᱠᱟᱹᱱᱦᱩ ᱵᱤᱨᱥᱟ ᱵᱟᱦᱤᱱᱤ, ᱩᱱᱠᱩ ᱯᱟᱦᱴᱟ ᱠᱷᱚᱱᱟᱜ ᱛᱮᱦᱮᱧ ᱱᱚᱣᱟ ᱡᱟᱢᱮᱞᱟ᱾ ᱱᱚᱣᱟ ᱡᱟᱢᱮᱞᱟ ᱫᱚ ᱚᱱᱮ ᱥᱟᱱᱟᱢ ᱦᱚᱲ ᱵᱚᱱ ᱵᱟᱲᱟᱭᱟ, 28 ᱟᱜᱚᱥᱴ 28 ᱛᱟᱹᱨᱤᱠᱷ ᱨᱮ ᱡᱟᱦᱟᱸ ᱠᱩᱸᱭᱰᱤ ᱢᱤᱨᱩ ᱢᱤᱫᱴᱮᱱ ᱴᱤᱭᱩᱥᱚᱱᱤ ᱢᱟᱥᱴᱟᱨ ᱜᱚᱡ ᱠᱟᱛᱮ ᱵᱚᱥᱛᱟ ᱨᱮ ᱥᱟᱢᱵᱟᱣ ᱞᱮᱫᱮᱭᱟ, ᱥᱟᱢᱵᱟᱣ ᱠᱟᱛᱮ ᱯᱮ ᱴᱩᱠᱨᱟᱹ ᱠᱟᱛᱮ ᱵᱚᱥᱛᱟ ᱨᱮ ᱥᱟᱢᱵᱟᱣ ᱠᱟᱛᱮ ᱜᱚᱡ ᱛᱟᱦᱮᱸ ᱠᱟᱱᱟᱭ ᱩᱱᱤ ᱫᱤᱱ ᱞᱮᱠᱟ᱾ ᱩᱱᱤᱭᱟᱜ ᱛᱮᱦᱮᱧ ᱯᱨᱚᱛᱤᱵᱟᱫ ᱠᱷᱟᱹᱛᱤᱨ ᱜᱮ ᱡᱮᱞᱟ ᱡᱮᱞᱟ ᱮᱥᱰᱤᱳ, ᱵᱤᱰᱤᱳ, ᱰᱤᱮᱢ ᱚᱯᱷᱤᱥ, ᱚᱱᱟ ᱥᱟᱞᱟᱜ ᱛᱮ ᱟᱵᱚ ᱨᱟᱡᱽᱡᱚ ᱥᱛᱚᱨ ᱱᱚᱵᱟᱱᱱᱚ, ᱚᱱᱟ ᱥᱟᱞᱟᱜ ᱛᱮ ᱟᱵᱚᱣᱟᱜ ᱜᱚᱵᱷᱚᱨᱱᱚᱨ ᱚᱯᱷᱤᱥ, ᱨᱟᱡᱽᱡᱚᱯᱟᱞ, ᱚᱱᱟ ᱥᱟᱞᱟᱜ ᱛᱮ ᱯᱩᱞᱤᱥ ᱢᱚᱱᱛᱨᱤ, ᱚᱱᱟ ᱥᱟᱞᱟᱜ ᱛᱮ ᱵᱷᱟᱨᱚᱛ ᱫᱤᱥᱚᱢ ᱨᱮ ᱨᱟᱥᱴᱨᱚᱯᱚᱛᱤ, ᱚᱱᱟ ᱠᱚᱨᱮ ᱢᱮᱢᱳᱨᱮᱱᱰᱟᱢ ᱮᱢᱚᱜ ᱠᱟᱱᱟ᱾ ᱛᱮᱦᱮᱧ ᱦᱚᱸ ᱟᱞᱮ ᱦᱚᱸ ᱚᱱᱟ ᱢᱮᱢᱳᱨᱮᱱᱰᱟᱢ ᱫᱚ, ᱟᱞᱮᱭᱟᱜ ᱢᱮᱢᱳᱨᱮᱱᱰᱟᱢ ᱫᱤᱞᱞᱤ ᱨᱟᱥᱴᱨᱚᱯᱚᱛᱤ ᱫᱷᱟᱹᱨᱤᱡ ᱥᱮᱴᱮᱨᱚᱜ ᱠᱟᱱᱟ᱾ ᱚᱱᱟ ᱠᱷᱟᱹᱛᱤᱨ ᱜᱮ ᱛᱮᱦᱮᱧ ᱱᱩᱱ ᱢᱟᱨᱟᱝ ᱡᱚᱢᱮᱞᱟᱭ ᱫᱚ᱾ ᱱᱚᱣᱟ ᱡᱚᱢᱮᱞᱟ ᱫᱚ ᱥᱩᱫᱷᱩ ᱱᱚᱰᱮ ᱠᱚᱞᱭᱟᱱᱤ ᱮᱥᱰᱤᱳ ᱨᱮᱜᱮ ᱥᱮ ᱟᱨ ᱮᱴᱟᱜ ᱠᱚᱨᱮ ᱴᱷᱮᱱ ᱯᱮ ᱡᱚᱢᱟ ᱵᱟᱲᱟ? ᱟᱞᱮ ᱱᱚᱣᱟ ᱮᱞᱟᱠᱟ ᱨᱮᱱᱟᱜ ᱡᱚᱢᱮᱞᱟ ᱫᱚ ᱱᱚᱣᱟ ᱠᱚᱞᱭᱟᱱᱤ ᱨᱮ, ᱟᱨᱦᱚᱸ ᱡᱟᱦᱟᱸ ᱠᱚᱨᱮ ᱥᱟᱱᱛᱟᱲ ᱦᱚᱯᱚᱱ ᱦᱮᱱᱟᱜ ᱠᱚᱣᱟ, ᱡᱟᱦᱟᱸ ᱡᱟᱦᱟᱸ ᱡᱮᱞᱟ ᱠᱚᱨᱮ ᱢᱮᱱᱟᱜ ᱠᱚᱣᱟ, ᱩᱱᱠᱩ ᱟᱠᱚᱣᱟᱜ ᱡᱮᱞᱟ ᱞᱮᱠᱟᱛᱮ, ᱟᱠᱚ ᱞᱮᱠᱟᱛᱮ ᱠᱚ ᱡᱚᱢᱮᱞᱟᱭ ᱠᱟᱱᱟ ᱠᱚ, ᱱᱚᱝᱠᱟᱱ ᱰᱮᱯᱩᱴᱮᱥᱚᱱ ᱦᱚᱸᱠᱚ ᱮᱢᱮᱫ ᱠᱚᱣᱟ᱾ ᱟᱯᱮᱭᱟᱜ ᱢᱤᱫᱴᱟᱝ ᱠᱷᱚᱡ ᱢᱮᱱᱟᱜᱼᱟ ᱡᱮ ᱡᱟᱦᱟᱸᱭ ᱫᱳᱥᱤ ᱠᱟᱱ ᱛᱟᱭᱟ, ᱩᱱᱤ ᱯᱷᱟᱹᱥᱤ ᱨᱮ᱾ ᱦᱳᱭ, ᱜᱚᱡ ᱵᱚᱫᱚᱞ ᱛᱮ ᱜᱚᱡ᱾ ᱟᱵᱚ ᱱᱩᱱ ᱢᱟᱨᱟᱝ ᱱᱚᱝᱠᱟ ᱠᱟᱛᱮ ᱜᱚᱡ ᱠᱟᱫᱟ, ᱫᱤᱱ ᱫᱷᱩᱨᱤᱭᱟᱹ ᱢᱤᱫᱴᱟᱝ ᱚᱲᱟᱜ ᱨᱮ ᱵᱚᱥᱛᱟ ᱨᱮ ᱥᱟᱢᱵᱟᱣ ᱠᱟᱛᱮ ᱩᱱᱤ ᱯᱮ ᱴᱩᱠᱨᱟᱹᱭ ᱢᱟᱜ ᱠᱟᱫᱮᱭᱟ, ᱱᱚᱝᱠᱟᱭ ᱢᱟᱜ ᱠᱟᱫᱮᱭᱟ, ᱩᱱᱤ ᱢᱮᱫ ᱱᱚᱝᱠᱟᱱ ᱪᱮᱫ ᱦᱚᱸ ᱵᱟᱹᱱᱩᱜ ᱟᱱ ᱛᱟᱭᱟ, ᱩᱱᱤᱭᱟᱜ ᱦᱚᱲᱢᱚ ᱛᱤ ᱡᱟᱸᱜᱟ ᱪᱮᱫ ᱦᱚᱸ ᱵᱟᱹᱱᱩᱜ ᱟᱱ ᱛᱟᱭᱟ᱾ ᱚᱱᱟ ᱯᱮᱭᱟ ᱵᱚᱥᱛᱟ ᱨᱮ ᱥᱟᱢᱵᱟᱣ ᱠᱟᱛᱮ ᱫᱟᱜ ᱨᱮ ᱵᱚᱦᱮᱞ ᱟᱠᱟᱫᱮᱭᱟ᱾ ᱰᱟᱝ ᱰᱟᱝ ᱥᱮᱭᱟ ᱡᱚᱠᱷᱚᱱ ᱥᱚᱭᱮᱱᱟ, ᱩᱱ ᱡᱚᱠᱷᱚᱱ ᱟᱫᱚᱭ ᱥᱟᱵ ᱟᱠᱟᱫᱮᱭᱟ᱾ ᱢᱮᱱᱠᱷᱟᱱ ᱚᱱᱟ ᱜᱷᱚᱴᱚᱱᱟ ᱫᱚ ᱡᱚᱛᱚ ᱜᱮ ᱯᱩᱞᱤᱥ ᱠᱚ ᱵᱟᱲᱟᱭ ᱛᱟᱦᱮᱸᱫ᱾ ᱯᱩᱞᱤᱥ ᱢᱮᱱᱠᱷᱟᱱ ᱩᱱᱠᱩ ᱠᱮᱫᱮᱭᱟ, ᱚᱱᱟ ᱥᱟᱞᱟᱜ ᱛᱮ ᱟᱵᱚ ᱨᱟᱡᱽᱟᱹᱨᱤ ᱦᱚᱲ ᱦᱚᱸᱠᱚ ᱜᱚᱲᱚ ᱥᱚᱯᱚᱦᱚᱫ ᱢᱮᱱᱟᱜ ᱠᱚᱣᱟ᱾ ᱚᱱᱟ ᱠᱷᱟᱹᱛᱤᱨ ᱛᱮᱜᱮ ᱟᱞᱮ ᱱᱚᱣᱟ ᱩᱱᱤ ᱠᱩᱸᱭᱰᱤ ᱢᱤᱨᱩ ᱡᱟᱛᱮ ᱡᱟᱥᱴᱤᱥ ᱮ ᱧᱟᱢ, ᱚᱱᱟ ᱠᱷᱟᱹᱛᱤᱨ ᱛᱮᱜᱮ ᱛᱮᱦᱮᱧ ᱯᱚᱪᱷᱤᱢ ᱵᱟᱝᱞᱟ ᱥᱟᱱᱛᱟᱲ ᱦᱚᱯᱚᱱ ᱠᱚ ᱢᱮᱱ ᱟᱠᱟᱱᱟ᱾ ᱟᱨ ᱱᱚᱣᱟ ᱡᱟᱭᱜᱟ ᱡᱟᱭᱜᱟ, ᱴᱚᱴᱷᱟ ᱴᱚᱴᱷᱟ ᱜᱚᱴᱟ ᱜᱮ ᱚᱱᱠᱟ ᱜᱮ ᱢᱮᱢᱳᱨᱮᱱᱰᱟᱢ ᱰᱮᱯᱩᱴᱮᱥᱚᱱ ᱠᱚ ᱮᱢᱟ᱾ ᱜᱚᱡ ᱵᱚᱫᱚᱞ ᱛᱮ ᱜᱚᱡ ᱞᱮ ᱠᱷᱚᱡᱚᱜ ᱠᱟᱱᱟ᱾ ᱟᱞᱮ ᱫᱚ ᱱᱚᱝᱠᱟ ᱞᱮ ᱠᱷᱚᱡᱚᱜ ᱠᱟᱱᱟ, ᱩᱱᱤᱭᱟᱜ ᱫᱚ ᱚᱱᱟ ᱪᱤᱨᱚᱡᱤᱵᱚᱱ ᱠᱟᱨᱟᱫᱚᱱᱰ᱾ ᱟᱢᱫᱟᱡᱽ ᱱᱚᱰᱮ 3500 ᱠᱷᱚᱱ 4000 ᱦᱚᱲ ᱞᱮ ᱦᱩᱭᱩᱜᱼᱟ᱾ ᱡᱚᱛᱚ ᱱᱚᱫᱤᱭᱟ 24 ᱯᱚᱨᱜᱚᱱᱟ ᱨᱮᱱ ᱢᱟᱹᱡᱷᱤ ᱢᱟᱰᱣᱟ ᱟᱨ ᱵᱤᱨᱥᱟᱹ ᱵᱟᱦᱤᱱᱤ ᱟᱣᱛᱟ ᱨᱮᱱ ᱦᱚᱲ ᱠᱟᱱᱟ ᱠᱚ᱾ ᱟᱹᱰᱤ ᱟᱹᱰᱤ ᱥᱟᱨᱦᱟᱣ᱾ ᱜᱚᱢᱠᱮ, ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱵᱟᱵᱩᱞᱟᱞ ᱢᱟᱱᱰᱤ᱾ ᱟᱹᱞᱤᱧ ᱦᱚᱸ ᱱᱚᱫᱤᱭᱟ 24 ᱯᱚᱨᱜᱚᱱᱟ ᱢᱟᱹᱡᱷᱤ ᱢᱟᱰᱣᱟ ᱨᱤᱱᱤᱡ ᱢᱤᱫᱴᱟᱝ ᱠᱟᱹᱢᱤᱭᱟᱹ ᱠᱟᱱᱟᱞᱤᱧ᱾ ᱛᱮᱦᱮᱧ ᱫᱚ ᱟᱞᱮ ᱮᱥᱴᱤ ᱜᱷᱮᱨᱟᱣ ᱦᱩᱭ ᱠᱟᱱᱟ ᱱᱚᱣᱟ ᱠᱷᱟᱹᱛᱤᱨ ᱛᱮ, ᱰᱮᱯᱩᱴᱮᱥᱚᱱ ᱡᱚᱢᱟ ᱠᱷᱟᱹᱛᱤᱨ ᱛᱮ᱾ ᱠᱟᱨᱚᱱ ᱟᱵᱚ ᱵᱚᱱ ᱧᱮᱞᱮᱫ ᱜᱮᱭᱟ ᱨᱟᱢᱯᱩᱨᱦᱟᱴ ᱨᱮ ᱡᱟᱦᱟᱸ ᱜᱷᱚᱴᱚᱱᱟ ᱜᱷᱚᱴᱟᱣ ᱠᱟᱱ ᱫᱚ, ᱩᱱᱤ ᱢᱚᱱᱳᱡᱽ ᱯᱟᱞ ᱮᱠᱷᱚᱱᱳ ᱯᱚᱨᱡᱚᱱᱛᱚ ᱯᱷᱟᱸᱥᱤ ᱵᱟᱠᱚ ᱮᱢ ᱠᱟᱣᱫᱮᱭᱟ᱾ ᱚᱱᱟ ᱠᱷᱟᱹᱛᱤᱨ ᱛᱮᱜᱮ ᱛᱮᱦᱮᱧ ᱟᱞᱮᱭᱟᱜ ᱱᱚᱣᱟ ᱟᱱᱫᱳᱞᱚᱱ᱾ ᱟᱞᱮ ᱞᱮ ᱠᱷᱚᱡᱚᱜ ᱠᱟᱱᱟ ᱱᱚᱣᱟ ᱡᱮ ᱜᱷᱚᱴᱚᱱᱟ ᱠᱚ ᱜᱷᱚᱴᱟᱜ ᱠᱟᱱ ᱫᱚ, ᱱᱚᱣᱟ ᱠᱚ ᱡᱮᱱᱚ ᱟᱨᱚ ᱫᱩᱦᱲᱟᱹ ᱛᱮ ᱵᱟᱝ ᱜᱷᱚᱴᱟᱜ ᱢᱟ᱾ ᱮᱵᱚᱝ ᱟᱵᱚ ᱵᱚᱱ ᱧᱮᱞᱮᱜᱼᱟ ᱱᱚᱣᱟ ᱫᱚ ᱠᱤᱱᱛᱩ ᱯᱨᱚᱛᱛᱮᱠ ᱢᱟᱥᱮ ᱢᱤᱫᱴᱤᱱ, ᱢᱟᱱᱮ ᱢᱤᱫᱴᱤᱱ ᱵᱟᱨᱭᱟ ᱠᱟᱛᱮ ᱱᱚᱣᱟ ᱜᱷᱚᱴᱚᱱᱟ ᱜᱷᱚᱴᱟᱜ ᱠᱟᱱ ᱜᱮᱭᱟ᱾ ᱛᱚ ᱱᱚᱣᱟ ᱜᱮ ᱟᱞᱮ ᱫᱚ ᱫᱟᱹᱵᱤ ᱠᱟᱱ ᱛᱟᱞᱮᱭᱟ ᱡᱮ ᱱᱚᱝᱠᱟᱱ ᱢᱟᱛᱨᱚ ᱡᱟᱵᱚᱡᱡᱤᱵᱚᱱ ᱞᱮᱠᱷᱟᱱ ᱫᱚ ᱵᱟᱝ ᱦᱩᱭᱩᱜᱼᱟ, ᱱᱩᱠᱩ ᱫᱚ ᱨᱤᱛᱤᱢᱚᱛᱚ ᱯᱷᱟᱸᱥᱤ ᱫᱟᱹᱵᱤ, ᱟᱞᱮ ᱯᱷᱟᱸᱥᱤ ᱠᱟᱛᱮ ᱫᱚᱞᱮ ᱫᱟᱹᱵᱤᱭᱟ᱾ ᱱᱚᱣᱟ ᱞᱟᱦᱟᱨᱮ ᱠᱤ ᱱᱚᱝᱠᱟᱱᱟᱜ ᱫᱟᱹᱵᱤ ᱟᱨ ᱯᱮ ᱦᱚᱦᱚ ᱞᱮᱜᱼᱟ? ᱦᱚᱸ, ᱢᱟᱲᱟᱝ ᱦᱚᱸ ᱱᱚᱣᱟ ᱱᱤᱭᱮ ᱛᱷᱟᱱᱟ ᱵᱤক্ষᱳᱵᱷ ᱦᱩᱭ ᱞᱮᱱᱟ᱾ ᱛᱚ ᱛᱷᱟᱱᱟ ᱢᱤᱫᱴᱮᱱ ᱵᱤক্ষᱳᱵᱷ ᱨᱮ ᱟᱞᱮ ᱚᱸᱰᱮ ᱦᱚᱸᱞᱮ ᱪᱟᱞᱟᱣ ᱞᱮᱱᱟ, ᱚᱸᱰᱮ ᱰᱮᱯᱩᱴᱮᱥᱚᱱ ᱞᱮ ᱡᱚᱢᱟ ᱟᱠᱟᱫ ᱜᱮᱭᱟ᱾ ᱮᱵᱚᱝ ᱛᱮᱦᱮᱧ ᱟᱞᱮ ᱱᱚᱜᱼᱚᱭ ᱥᱮᱴᱮᱨ ᱠᱟᱱᱟᱞᱮ ᱮᱥᱰᱤᱳ ᱚᱯᱷᱤᱥ ᱥᱟᱢᱟᱝ ᱨᱮ᱾ ᱛᱚ ᱱᱚᱣᱟ ᱡᱩᱫᱤ ᱱᱚᱣᱟ ᱨᱮᱱᱟᱜ ᱮᱠᱷᱚᱱᱳ ᱯᱚᱨᱡᱚᱱᱛᱚ ᱥᱩᱯᱷᱚᱞ ᱟᱹᱣᱨᱤ ᱞᱮ ᱧᱟᱢᱟ, ᱛᱚ ᱡᱚᱛᱚ ᱫᱤᱱ ᱵᱟᱞᱮ ᱧᱟᱢᱟ ᱱᱚᱣᱟ ᱟᱱᱫᱳᱞᱚᱱ ᱠᱤᱱᱛᱩ ᱟᱞᱮᱭᱟᱜ ᱟᱨᱚ ᱦᱚᱲ ᱞᱮ ᱥᱟᱢᱮᱞ ᱠᱟᱛᱮ ᱱᱚᱣᱟ ᱟᱱᱫᱳᱞᱚᱱ ᱫᱚ ᱪᱟᱹᱞᱩᱜ ᱛᱟᱞᱮ ᱜᱮᱭᱟ᱾ ᱛᱮᱦᱮᱧ ᱫᱚ ᱱᱚᱣᱟ ᱡᱚᱢᱮᱞᱟ ᱫᱚ ᱚᱠᱚᱭ ᱦᱚᱦᱚ ᱟᱠᱟᱫᱼᱟ? ᱱᱚᱣᱟ ᱫᱚ ᱢᱟᱹᱡᱷᱤ ᱢᱟᱰᱣᱟ ᱠᱷᱚᱱᱟᱜ᱾ ᱟᱫᱚ ᱱᱚᱰᱮ ᱫᱚ ᱛᱮᱦᱮᱧ ᱫᱚ ᱚᱠᱟ ᱠᱚᱨᱮᱱ ᱦᱚᱲ ᱠᱚ ᱡᱟᱣᱨᱟ ᱟᱠᱟᱱᱟ? ᱱᱚᱣᱟ ᱫᱚ ᱟᱵᱚ ᱱᱚᱫᱤᱭᱟ ᱮᱵᱚᱝ 24 ᱯᱚᱨᱜᱚᱱᱟ ᱨᱮᱱ ᱦᱚᱲ ᱞᱮ ᱡᱟᱣᱨᱟ ᱟᱠᱟᱱᱟ᱾ ᱛᱤᱱᱟᱹᱜ ᱜᱟᱱ ᱦᱚᱲ ᱠᱚ ᱦᱩᱭ ᱠᱟᱱᱟ ᱛᱮᱦᱮᱧ? ᱢᱚᱴᱟᱢᱩᱴᱤ 4-5 ᱦᱟᱡᱟᱨ ᱞᱮᱠᱟ ᱡᱟᱹᱥᱛᱤ ᱦᱚᱲ ᱜᱮᱠᱚ ᱦᱩᱭᱩᱜᱼᱟ᱾ ᱟᱫᱚ ᱱᱚᱜᱼᱚᱭ ᱡᱮ ᱱᱚᱝᱠᱟᱱᱟᱜ ᱢᱤᱫᱴᱟᱝ ᱜᱷᱚᱴᱚᱱᱟ ᱜᱷᱚᱴᱟᱜ ᱠᱟᱱᱟ, ᱟᱫᱚ ᱱᱚᱣᱟ ᱜᱷᱚᱴᱚᱱᱟ ᱡᱟᱛᱮ ᱵᱟᱝ ᱜᱷᱚᱴᱟᱜ ᱢᱟ, ᱚᱱᱟ ᱠᱷᱟᱹᱛᱤᱨ ᱛᱮ ᱟᱢ ᱥᱮᱱ ᱠᱷᱚᱱ ᱪᱮᱫ ᱮᱢ ᱞᱟᱹᱭᱟ? ᱪᱮᱫ ᱞᱮᱠᱟᱱᱟᱜ ᱥᱟᱵ ᱧᱟᱢ ᱞᱮᱱᱠᱷᱟᱱ ᱥᱮ ᱪᱮᱫ ᱞᱮᱠᱟᱱᱟᱜ ᱱᱤᱡᱮ ᱛᱟᱦᱮᱸ ᱞᱮᱱᱠᱷᱟᱱ ᱱᱚᱝᱠᱟᱱᱟᱜ ᱜᱷᱚᱴᱚᱱᱟ ᱡᱟᱛᱮ ᱵᱟᱝ ᱜᱷᱚᱴᱟᱜ ᱢᱟ? ᱱᱚᱣᱟ ᱜᱷᱚᱴᱚᱱᱟ ᱫᱚ ᱤᱧ ᱫᱚ ᱱᱚᱣᱟ ᱜᱤᱧ ᱞᱟᱹᱭᱟ ᱡᱮ ᱟᱵᱚ ᱵᱚᱱ ᱧᱮᱞᱮᱫ ᱜᱮᱭᱟ ᱱᱮᱛᱟᱨ ᱠᱩᱲᱤ ᱜᱤᱫᱽᱨᱟᱹ ᱫᱚᱠᱚ ᱥᱟᱵᱟᱞᱤᱠᱟᱨ ᱯᱚᱨ ᱢᱤᱫᱴᱮᱱ ᱟᱠᱚ ᱱᱤᱡᱮ ᱠᱚᱨᱢᱚ ᱡᱤᱵᱚᱱ ᱨᱮ ᱱᱤᱡᱮ ᱥᱚᱱᱤᱨᱵᱷᱚᱨᱚᱜ ᱠᱟᱱᱟ ᱠᱚ, ᱚᱨᱛᱷᱟᱛ ᱵᱟᱭᱨᱮ ᱫᱚᱵᱚ ᱩᱰᱩᱠᱚᱜ ᱜᱮᱭᱟ ᱠᱟᱡᱽ ᱠᱟᱹᱢᱤ ᱠᱚᱨᱢᱚ ᱦᱤᱥᱟᱹᱵ ᱛᱮ᱾ ᱛᱚ ᱟᱵᱚ ᱚᱱᱟ ᱫᱤᱠ ᱫᱤᱭᱮ ᱦᱚᱸ ᱵᱟᱵᱚ ᱥᱮᱯᱷ ᱜᱮᱭᱟ᱾ ᱯᱞᱟᱥ ᱱᱚᱜᱼᱚᱭ ᱡᱮ ᱥᱠᱩᱞ ᱨᱮ ᱢᱤᱫᱴᱮᱱ ᱜᱷᱚᱴᱚᱱᱟ, ᱱᱚᱜᱼᱚᱭ ᱥᱠᱩᱞ ᱥᱚᱵᱮ ᱟᱵᱚᱣᱟᱜ ᱡᱮᱴᱟ ᱟᱵᱚᱣᱟᱜ ᱯᱨᱚᱛᱷᱚᱢ ᱟᱵᱚ ᱡᱟᱦᱟᱸ ᱯᱩᱛᱷᱤᱜᱚᱛᱚ ᱥᱤᱠᱠᱷᱟ ᱵᱟ ᱥᱟᱢᱟᱡᱤᱠ ᱥᱤᱠᱠᱷᱟ ᱡᱟᱦᱟᱸ ᱡᱟᱭᱜᱟ ᱨᱮᱵᱚ ᱧᱟᱢᱟ, ᱡᱟᱦᱟᱸᱭ ᱥᱤᱠᱠᱷᱚᱠ ᱴᱷᱮᱱ ᱠᱷᱚᱱᱟᱜ, ᱩᱱᱤᱜᱮ ᱱᱚᱝᱠᱟᱱᱟᱜ ᱜᱷᱚᱴᱚᱱᱟ ᱜᱷᱚᱴᱟᱣ ᱠᱮᱜᱼᱟᱭ᱾ ᱛᱚ ᱱᱚᱣᱟ ᱜᱤᱧ ᱞᱟᱹᱭᱟ ᱡᱮ ᱟᱵᱚ ᱡᱩᱫᱤ ᱥᱠᱩᱞ ᱨᱮ ᱢᱤᱫᱴᱤᱱ ᱥᱮᱯᱷ ᱡᱩᱫᱤ ᱵᱟᱵᱚ ᱯᱷᱤᱞ ᱫᱟᱲᱮᱭᱟᱜ ᱠᱷᱟᱱ, ᱢᱤᱫᱴᱮᱱ ᱥᱤᱠᱠᱷᱚᱠ ᱦᱩᱭ ᱠᱟᱛᱮ ᱡᱩᱫᱤ ᱱᱚᱝᱠᱟᱱᱟᱜ ᱱᱟᱦᱟᱪᱟᱨᱮ ᱠᱟᱹᱢᱤ ᱫᱟᱲᱮᱭᱟᱜᱼᱟᱭ, ᱛᱟᱦᱚᱞᱮ ᱟᱵᱚ ᱫᱚ ᱚᱠᱟ ᱨᱮᱵᱚ ᱪᱟᱞᱟᱜᱼᱟ? ᱥᱮ ᱟᱵᱚ ᱫᱚ ᱚᱠᱟᱨᱮ ᱟᱵᱚᱣᱟᱜ ᱱᱚᱣᱟ ᱯᱩᱛᱷᱤᱜᱚᱛᱚ ᱥᱤᱠᱠᱷᱟ ᱥᱮ ᱥᱟᱢᱟᱡᱤᱠ ᱥᱤᱠᱠᱷᱟ ᱚᱠᱟ ᱠᱷᱚᱱᱟᱜ ᱵᱚ ᱥᱮᱬᱟᱭᱟ? ᱛᱚ ᱤᱧ ᱫᱚ ᱱᱚᱣᱟᱧ ᱠᱷᱚᱡᱚᱜ ᱠᱟᱱᱟ, ᱱᱩᱠᱩ ᱡᱟᱦᱟᱸ ᱱᱚᱝᱠᱟᱱ ᱠᱚ ᱥᱤᱠᱠᱷᱚᱠ ᱢᱮᱱᱟᱜ ᱠᱚᱣᱟ, ᱱᱩᱠᱩ ᱡᱮᱱᱚ ᱨᱤᱛᱤᱢᱚᱛᱚ ᱥᱟᱥᱯᱮᱱᱰ ᱠᱚᱣᱟ, ᱯᱷᱟᱹᱥᱤ ᱠᱚᱣᱟ ᱠᱚ, ᱟᱨ ᱠᱷᱩᱵ ᱵᱷᱮᱵᱮ ᱪᱤᱱᱛᱮ ᱵᱷᱟᱹᱜᱤ ᱢᱚᱛᱚ ᱰᱤᱥᱤᱥᱚᱱ ᱦᱟᱛᱟᱣ ᱠᱟᱛᱮ ᱜᱮ ᱡᱮᱱᱚ ᱢᱤᱫᱴᱤᱡ ᱥᱤᱠᱠᱷᱚᱠ ᱱᱤᱭᱳᱜᱽ ᱦᱩᱭᱩᱜ ᱢᱟ᱾ ᱟᱨ ᱱᱚᱣᱟ ᱡᱟᱦᱟᱸ ᱟᱵᱚᱣᱟᱜ ᱠᱤᱪᱷᱩ ᱠᱷᱚᱱ ᱢᱟᱲᱟᱝ ᱨᱮᱜᱮ ᱢᱤᱫᱴᱤᱡ ᱯᱨᱚᱥᱱᱚ ᱞᱤᱫᱤᱧᱟ ᱠᱚ ᱡᱮ ᱟᱵᱚᱨᱮᱱ ᱢᱩᱠᱷᱭᱚᱢᱚᱱᱛᱨᱤ ᱞᱟᱹᱭ ᱠᱟᱜᱼᱟᱭ ᱡᱮ ᱧᱤᱫᱟᱹ ᱵᱮᱲᱟ ᱠᱩᱲᱤ ᱦᱚᱯᱚᱱ ᱡᱮᱱᱚ ᱵᱟᱠᱚ ᱩᱰᱩᱠᱚᱜ ᱢᱟ, ᱠᱤᱱᱛᱩ ᱱᱚᱣᱟ ᱫᱚ ᱠᱳᱱᱳ ᱫᱤᱱ ᱥᱚᱢᱵᱷᱚᱵ ᱵᱟᱝᱟ᱾ ᱠᱟᱨᱚᱱ ᱠᱩᱲᱤ ᱜᱤᱫᱽᱨᱟᱹ ᱫᱚ ᱧᱤᱫᱟᱹ ᱵᱮᱲᱟ ᱵᱟᱠᱚ ᱩᱰᱩᱠᱚᱜ ᱠᱷᱟᱱ, ᱛᱟᱦᱚᱞᱮ ᱟᱨ ᱢᱤᱫᱴᱮᱱ ᱟᱭᱤᱱᱮ ᱯᱟᱥ ᱞᱮᱜᱮ ᱡᱮ ᱧᱤᱫᱟᱹ 10ᱴᱟ ᱠᱤ 8ᱴᱟᱨ ᱯᱚᱨᱮ ᱠᱩᱲᱤ ᱦᱚᱯᱚᱱ ᱵᱟᱠᱚ ᱩᱰᱩᱠ ᱫᱟᱲᱮᱭᱟᱜᱼᱟ᱾ ᱛᱟᱦᱚᱞᱮ ᱟᱞᱮ ᱱᱚᱣᱟ ᱟᱭᱤᱱ ᱛᱮᱜᱮ ᱵᱟ ᱱᱚᱣᱟ ᱜᱮᱞᱮ ᱥᱤᱫᱽᱫᱷᱟᱱᱛᱚ ᱦᱟᱛᱟᱣ ᱠᱮᱜᱼᱟ ᱞᱮ ᱡᱮ ᱴᱷᱤᱠ ᱜᱮᱭᱟ, ᱟᱞᱮ ᱦᱚᱸ ᱛᱟᱦᱚᱞᱮ ᱟᱫᱚ 8ᱴᱟᱨ ᱯᱚᱨᱮ ᱥᱮ 10ᱴᱟᱨ ᱯᱚᱨᱮ ᱵᱟᱞᱮ ᱩᱰᱩᱠᱚᱜᱼᱟ᱾ ᱟᱪᱪᱷᱟ, ᱟᱵᱚ ᱛᱤᱨᱞᱟᱹ ᱦᱚᱯᱚᱱ ᱠᱚ ᱞᱟᱹᱜᱤᱫ ᱪᱮᱫ ᱞᱮᱠᱟᱱ ᱟᱠᱚ ᱟᱠᱚᱛᱮ ᱥᱚᱪᱮᱛᱚᱱᱚᱛᱟ ᱠᱚ ᱛᱟᱦᱮᱱᱟ, ᱚᱱᱟ ᱤᱫᱤ ᱠᱟᱛᱮ ᱢᱤᱫ ᱵᱟᱨᱭᱟ ᱠᱟᱛᱷᱟ ᱞᱟᱹᱭᱟ᱾ ᱥᱚᱪᱮᱛᱚᱱᱚᱛᱟ ᱵᱚᱞᱛᱮ ᱫᱚ ᱤᱧ ᱫᱚ ᱱᱚᱣᱟ ᱜᱤᱧ ᱞᱟᱹᱭᱟ ᱡᱮ ᱥᱚᱪᱮᱛᱚᱱ ᱡᱟᱦᱟᱸᱴᱟᱜ, ᱤᱧ ᱫᱚ ᱨᱟᱢᱯᱩᱨ ᱦᱟᱴ ᱨᱮᱱᱟᱜ ᱜᱷᱚᱴᱚᱱᱟᱧ ᱜᱮ ᱞᱟᱹᱭᱟ, ᱱᱚᱣᱟ ᱫᱚ ᱩᱱᱤ ᱥᱚᱪᱮᱛᱚᱱ ᱨᱮᱱᱟᱜ ᱠᱟᱛᱷᱟ ᱟᱵᱚ ᱵᱚ ᱪᱮᱫ ᱵᱚ ᱥᱮᱬᱟᱭᱟ? ᱩᱱᱤ ᱫᱚ ᱢᱤᱫᱴᱤᱡ ᱥᱠᱩᱞᱮ ᱪᱟᱞᱟᱣ ᱠᱟᱱᱟᱭ, ᱢᱤᱫᱴᱤᱡ ᱥᱤᱠᱠᱷᱚᱠ ᱠᱟᱱᱟᱭ, ᱩᱱᱤ ᱡᱩᱫᱤ ᱦᱚᱦᱚᱣᱟᱭᱟ ᱡᱮ ᱦᱤᱡᱩᱜ ᱢᱮ ᱢᱟᱹᱭ ᱯᱟᱲᱦᱟᱣ ᱢᱮ ᱥᱮ ᱪᱮᱫ, ᱥᱮ ᱩᱱᱤ ᱫᱚ ᱪᱟᱞᱟᱜ ᱜᱮᱭᱟᱭ᱾ ᱥᱮ ᱤᱧ ᱫᱚ ᱤᱧ ᱥᱮᱬᱟ ᱥᱟᱵᱟᱞᱤᱠᱟ ᱠᱟᱹᱱᱟᱹᱧ, ᱤᱧ ᱡᱩᱫᱤ ᱢᱤᱫᱴᱤᱡ ᱥᱤᱠᱠᱷᱚᱠ ᱮ ᱦᱚᱦᱚᱣᱟᱹᱧᱟ, ᱤᱧ ᱦᱚᱸᱧ ᱪᱟᱞᱟᱜ ᱜᱮᱭᱟ᱾ ᱛᱚ ᱠᱟᱛᱷᱟ ᱫᱚ ᱱᱚᱣᱟ ᱜᱤᱧ ᱞᱟᱹᱭᱟ ᱡᱮ ᱟᱵᱚᱣᱟᱜ ᱱᱮᱛᱟᱨ ᱡᱟ ᱜᱷᱚᱴᱚᱱᱟ ᱠᱚ ᱜᱷᱚᱴᱟᱜ ᱠᱟᱱᱟ, ᱡᱷᱚᱛᱚ ᱦᱚᱲ ᱜᱮ ᱠᱟᱹᱴᱤᱡ ᱮᱞᱟᱨᱴ ᱛᱟᱦᱮᱸ ᱦᱩᱭᱩᱜ ᱛᱟᱵᱚᱱᱟ, ᱠᱟᱨᱚᱱ ᱟᱵᱚ ᱫᱚ ᱢᱟᱹᱱᱢᱤ ᱨᱩᱯ ᱛᱮ ᱱᱤᱛᱚᱜ ᱫᱚ ᱫᱟᱱᱚᱵ ᱥᱮ ᱨᱟᱠᱠᱷᱚᱥ ᱠᱚ ᱫᱟᱬᱟᱱ ᱠᱟᱱᱟ᱾ ᱛᱚ ᱱᱚᱣᱟ ᱜᱤᱧ ᱞᱟᱹᱭᱟ ᱡᱮ ᱟᱭᱳ ᱵᱟᱵᱟ ᱠᱚ ᱠᱩᱲᱤ ᱜᱤᱫᱽᱨᱟᱹ ᱠᱚ ᱢᱮᱥᱟ ᱠᱚ ᱵᱷᱟᱹᱜᱤ ᱠᱟᱹᱴᱤᱡ ᱥᱮᱯᱷ ᱫᱚᱦᱚ ᱦᱩᱭᱩᱜᱼᱟ, ᱠᱟᱨᱚᱱ ᱟᱵᱚ ᱡᱚᱛᱚ ᱜᱮᱵᱚ ᱪᱮᱥᱴᱟᱭ ᱨᱮᱦᱚᱸ ᱛᱟᱨᱯᱚᱨᱮও ᱠᱤᱱᱛᱩ ᱱᱚᱝᱠᱟᱱᱟᱜ ᱜᱷᱚᱴᱚᱱᱟ ᱜᱷᱚᱴᱟᱜ ᱠᱟᱱ ᱜᱮᱭᱟ᱾ ᱛᱚ ᱱᱚᱣᱟ ᱜᱤᱧ ᱟᱥᱟᱭᱟ ᱡᱮ ᱡᱚᱛᱚ ᱮᱞᱟᱨᱴ ᱛᱟᱦᱮᱱ ᱯᱮ ᱮᱵᱚᱝ ᱱᱚᱣᱟ ᱯᱨᱚᱛᱤᱵᱟᱫ ᱨᱮ ᱛᱤᱸᱜᱩᱱ ᱯᱮ, ᱟᱨ ᱡᱟᱛᱮ ᱱᱚᱣᱟ ᱱᱚᱝᱠᱟᱱᱟᱜ ᱜᱷᱚᱴᱚᱱᱟ ᱟᱨ ᱵᱟᱝ ᱜᱷᱚᱴᱟᱜ ᱢᱟ᱾ ᱤᱧᱟᱹᱜ ᱧᱩᱛᱩᱢ ᱟᱨᱚᱛᱤ ᱦᱟᱸᱥᱫᱟ᱾ ᱡᱚᱦᱟᱨ᱾ ᱡᱚᱦᱟᱨ᱾